ᱡᱚᱦᱟᱨ, ᱫᱤᱱᱟᱹᱢ ᱴᱤᱵᱷᱤ ᱨᱮ ᱛᱮᱦᱮᱧᱟᱜ ᱢᱤᱫ ᱫᱟᱢᱟᱱ ᱠᱷᱚᱵᱚᱨ ᱛᱮᱧ ᱥᱮᱴᱮᱨ ᱮᱱᱟ ᱤᱧ ᱜᱮ ᱥᱚᱨᱮᱱ ᱥᱤᱯᱟᱹᱦᱤ᱾ ᱯᱚᱥᱪᱤᱢ ᱵᱚᱝᱜᱚ ᱨᱟᱡᱽᱡᱚ ᱥᱚᱨᱠᱟᱨ ᱡᱟᱦᱟᱸ ᱨᱮᱜᱮ ᱫᱩᱣᱟᱨ ᱠᱮᱢᱯ ᱦᱩᱭᱩᱜ ᱠᱟᱱᱟ, ᱚᱸᱰᱮ ᱜᱮ ᱥᱮᱴᱮᱨ ᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱥᱟᱱᱛᱟᱲ ᱦᱚᱯᱚᱱ ᱠᱚᱣᱟᱜ ᱡᱟᱛᱮ ᱠᱳᱱᱳ ᱯᱷᱚᱨᱢ ᱯᱷᱤᱞᱟᱯ ᱨᱮ ᱚᱥᱩᱵᱤᱫᱷᱟ ᱵᱟᱝ ᱦᱩᱭᱩᱜ ᱛᱟᱠᱚ ᱢᱟ, ᱚᱱᱟ ᱜᱚᱲᱚ ᱨᱮᱠᱚ ᱪᱷᱩᱴᱟᱹᱣ ᱠᱟᱱᱟ᱾ ᱵᱷᱩᱵᱩᱨ ᱡᱚᱜᱮᱥᱣᱚᱨ ᱵᱤᱫᱽᱫᱟᱯᱤᱴ ᱦᱟᱭ ᱥᱠᱩᱞ ᱥᱟᱢᱟᱝ ᱨᱮ ᱠᱤᱛᱟᱹ ᱯᱟᱹᱴᱭᱟᱹ ᱥᱟᱶᱛᱮ ᱢᱤᱫ ᱢᱟᱨᱟᱝ ᱛᱤᱨᱯᱚᱞ ᱛᱮᱠᱚ ᱡᱟᱦᱟᱸᱭ ᱠᱚ ᱫᱩᱲᱩᱵ ᱠᱟᱛᱮ ᱠᱟᱹᱢᱤ ᱠᱟᱱᱟ ᱠᱚ, ᱥᱟᱱᱟᱢ ᱠᱚᱜᱮ ᱯᱟᱱᱰᱩᱣᱟ ᱢᱩᱞᱩᱠ ᱨᱮᱱ ᱡᱟᱢᱱᱟ ᱯᱤᱲ ᱨᱮᱱ ᱯᱟᱨᱜᱟᱱᱟ ᱵᱟᱵᱟ ᱠᱚ ᱟᱯᱟᱱ ᱟᱹᱯᱤᱱ ᱠᱟᱹᱢᱤ ᱨᱮᱠᱚ ᱵᱮᱥᱛᱚ ᱟᱠᱟᱱᱟ᱾ ᱫᱩᱣᱟᱨᱮ ᱥᱚᱨᱠᱟᱨ ᱨᱮ ᱟᱭᱢᱟ ᱨᱚᱠᱚᱢᱟᱜ ᱯᱷᱚᱨᱚᱢ ᱢᱮᱱᱟᱜᱼᱟ, ᱡᱟᱦᱟᱸᱭ ᱫᱚ ᱥᱟᱹᱨᱤᱜᱮ ᱡᱟᱦᱟᱸᱭ ᱠᱚ ᱚᱞᱚᱜ ᱯᱟᱲᱦᱟᱣ ᱛᱮᱵᱚᱱ ᱠᱚᱢ ᱜᱮᱭᱟ, ᱯᱷᱚᱨᱚᱢ ᱦᱟᱛᱟᱣ ᱠᱟᱛᱮ ᱯᱷᱚᱨᱚᱢ ᱯᱮᱨᱮᱡ ᱥᱮ ᱯᱷᱤᱞᱟᱯ ᱫᱚ ᱟᱹᱰᱤ ᱜᱮ ᱠᱚᱴᱷᱤᱱᱟ᱾ ᱥᱟᱹᱨᱤᱜᱮ ᱡᱟᱹᱱᱤᱡ ᱢᱟᱹᱡᱷᱤ ᱯᱟᱨᱜᱟᱱᱟ ᱫᱚ ᱩᱱᱠᱩ ᱜᱮ ᱥᱟᱱᱟᱢ ᱮᱴᱠᱮᱴᱚᱬᱮ ᱠᱷᱚᱱ ᱫᱩᱜ ᱵᱚᱱᱟ ᱠᱚ ᱥᱮ ᱠᱚ ᱯᱟᱨᱚᱢ ᱵᱚᱱᱟ, ᱩᱱᱠᱩ ᱜᱮ ᱯᱟᱨᱜᱟᱱᱟ ᱫᱚ᱾ ᱟᱨᱦᱚᱸ ᱛᱮᱦᱮᱧ ᱫᱚ ᱯᱟᱱᱰᱩᱣᱟ ᱢᱩᱞᱩᱠ ᱯᱟᱨᱜᱟᱱᱟ ᱵᱟᱵᱟ ᱥᱮᱴᱮᱨ ᱛᱟᱦᱮᱸ ᱠᱟᱱᱟᱭ ᱵᱤᱯᱩᱞ ᱦᱟᱸᱥᱫᱟ ᱜᱚᱢᱠᱮ᱾ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱯᱩᱨᱵᱚ ᱵᱚᱨᱫᱷᱚᱢᱟᱱ ᱡᱮᱞᱟ ᱥᱟᱠᱷᱟ ᱟᱭᱩᱨ ᱥᱩᱛᱩᱜ ᱛᱮ ᱢᱤᱫ ᱢᱟᱨᱟᱝ ᱜᱚᱱᱚ ᱰᱮᱯᱩᱴᱮᱥᱚᱱ ᱫᱟᱨᱟᱭ ᱠᱟᱱ 6 ᱥᱮᱯᱴᱮᱢᱵᱚᱨ 2021᱾ ᱫᱟᱹᱵᱤ ᱥᱟᱛᱟᱢ ᱠᱚᱫᱚ ᱚ-ᱟᱹᱫᱤᱵᱟᱹᱥᱤ ᱯᱷᱮᱠ ST certificate ᱵᱚᱱᱫᱚ ᱠᱚᱨᱟᱣ ᱠᱚ ᱦᱩᱭᱩᱜᱼᱟ, ᱚ-ᱟᱹᱫᱤᱵᱟᱹᱥᱤ ᱠᱚ ᱥᱚᱝᱨᱚᱠᱠᱷᱚᱱ ᱟᱥᱚᱱ ᱨᱮ ᱡᱟᱦᱟᱸᱭ ᱠᱚ ᱠᱟᱹᱢᱤ ᱠᱟᱱᱟ ᱟᱹᱰᱤ ᱞᱚᱜᱚᱱ ᱵᱚᱨᱠᱷᱟᱥᱛᱚ ᱠᱚ ᱦᱩᱭᱩᱜᱼᱟ ᱟᱨ ᱠᱮᱴᱮᱡ ᱥᱟᱥᱛᱤ ᱮᱢᱟ ᱠᱚ ᱦᱩᱭᱩᱜᱼᱟ᱾ ᱡᱟᱦᱟᱸᱭ ᱯᱷᱮᱠ ST certificate ᱠᱚ ᱵᱮᱱᱟᱣ ᱮᱫᱟ ᱩᱱᱠᱩ ᱫᱚ ᱟᱹᱰᱤ ᱠᱮᱴᱮᱡ ᱥᱟᱥᱛᱤ ᱮᱢᱟ ᱠᱚ ᱦᱩᱭᱩᱜᱼᱟ᱾ ᱥᱚᱝᱨᱚᱠᱠᱷᱚᱱ ᱟᱥᱚᱱ ᱨᱮ ᱥᱯᱮᱥᱟᱞ ᱰᱨᱟᱭᱤᱵᱷ ᱛᱮ ST ᱦᱚᱲ ᱠᱚ ᱦᱟᱛᱟᱣ ᱠᱚ ᱦᱩᱭᱩᱜᱼᱟ᱾ ᱵᱚᱨᱫᱷᱚᱢᱟᱱ ᱢᱮᱢᱟᱨᱤ ᱪᱮᱛᱟᱱ ᱛᱮ DVC ᱯᱮᱨᱮᱡ ᱪᱮᱦᱮᱞ ᱪᱮᱯᱮᱞ ᱫᱟᱜ ᱛᱮ ᱟᱹᱛᱩ ᱦᱮᱡ ᱮᱱᱟᱭ ᱵᱟᱝ ᱩᱯᱨᱩᱢ ᱧᱟᱢᱟᱱ ᱢᱤᱫ ᱜᱚᱡ ᱦᱚᱲ, ᱡᱟᱦᱟᱸ ᱫᱚ ᱵᱚᱧᱥᱤ DVC bridge ᱯᱟᱨᱚᱢ ᱠᱟᱛᱮ ᱢᱤᱫ ᱫᱷᱟᱨᱮ ᱟᱴᱚᱠ ᱟᱠᱟᱱᱟᱭ, ᱡᱟᱦᱟᱸ ᱫᱚ ᱥᱩᱨ ᱥᱩᱯᱩᱨ ᱦᱚᱲ ᱠᱚ ᱫᱤᱥᱟᱹ ᱠᱮᱫᱮ ᱠᱷᱟᱱ ᱞᱳᱠᱟᱞ ᱯᱩᱞᱤᱥ ᱛᱷᱟᱱᱟ ᱯᱟᱱᱰᱩᱣᱟ ᱛᱷᱟᱱᱟ ᱨᱮᱠᱚ ᱠᱷᱚᱵᱚᱨ ᱠᱮᱫ ᱠᱷᱟᱱ ᱯᱩᱞᱤᱥ ᱠᱚ ᱦᱮᱡ ᱮᱱ ᱠᱷᱟᱱ ᱥᱚᱸᱜᱮ ᱛᱮᱠᱚ ᱤᱫᱤ ᱨᱮᱱᱟᱜ ᱵᱮᱵᱚᱥᱛᱷᱟ ᱠᱚ ᱦᱟᱛᱟᱣ ᱠᱮᱫᱟ ᱠᱚ᱾ ᱥᱛᱷᱟᱱᱤᱭᱚ ᱯᱩᱞᱤᱥ ᱦᱮᱡ ᱠᱟᱛᱮ DVC ᱫᱟᱜ ᱠᱷᱚᱱ ᱠᱚ ᱟᱹᱭᱩᱨ ᱨᱟᱠᱟᱵ ᱠᱮᱫᱮᱭᱟ ᱠᱚ, ᱥᱚᱸᱜᱮ ᱛᱮᱠᱚ ᱤᱫᱤ ᱠᱮᱫᱮᱭᱟ᱾